ᱯᱮ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱜᱮ ᱥᱤᱥᱩ ᱥᱚᱨᱮᱱ᱾ ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱯᱮ ᱟᱵᱚᱣᱟᱜ ᱱᱚᱣᱟ ᱰᱤᱡᱤᱴᱟᱞ ᱜᱷᱟᱨᱚᱸᱡᱽ ᱨᱮ᱾ ᱥᱳ ᱛᱮᱦᱮᱧ ᱫᱚ ᱵᱷᱟᱹᱭ ᱚᱱᱠᱟ ᱪᱮᱫ ᱥᱯᱮᱥᱟᱞ ᱦᱚᱸ ᱵᱟᱹᱱᱩᱜ ᱟᱱᱟ, ᱵᱟᱴ ᱛᱮᱦᱮᱧ ᱫᱚ ᱢᱚᱱᱮ ᱦᱩᱭᱩᱜ ᱠᱟᱱᱟ ᱟᱞᱮᱭᱟᱜ ᱜᱚᱰᱟ ᱥᱮᱱ ᱪᱟᱞᱟᱣ ᱦᱩᱭᱩᱜᱼᱟ, ᱢᱮᱱᱫᱚ ᱡᱟᱦᱟᱸ ᱵᱟᱵᱟ ᱛᱤᱞᱠᱟᱹ ᱢᱟᱹᱡᱷᱤ ᱥᱴᱮᱰᱤᱭᱟᱢ ᱥᱮ ᱵᱟᱵᱟ ᱛᱤᱞᱠᱟᱹ ᱢᱟᱹᱡᱷᱤ ᱠᱷᱮᱞᱳᱰ ᱟᱠᱷᱲᱟ ᱥᱮᱱ ᱵᱚ ᱪᱟᱞᱟᱜᱼᱟ ᱦᱟᱸᱜ᱾ ᱟᱨ ᱱᱚᱛᱮ ᱨᱮ ᱦᱟᱸᱜ ᱤᱧ ᱧᱮᱞ ᱯᱮ ᱦᱟᱸᱜ, ᱱᱚᱛᱮ ᱨᱮ ᱢᱤᱫᱴᱤᱡ ᱱᱳᱴᱤᱥ ᱛᱟᱦᱮᱱᱟ, ᱡᱟᱦᱟᱸ ᱫᱚ ᱱᱳᱴᱤᱥ ᱫᱚ ᱵᱟᱝᱜᱮ, ᱢᱤᱫᱴᱟᱝ ᱯᱷᱩᱴᱵᱚᱞ ᱨᱮᱭᱟᱜ ᱪᱮᱫ ᱠᱚ ᱞᱟᱹᱭᱟ, ᱩᱪᱷᱟᱹᱱ ᱢᱤᱫᱴᱤᱡ ᱛᱟᱦᱮᱱᱟ, ᱚᱱᱟ ᱫᱚ ᱟᱞᱮ ᱟᱹᱛᱩ ᱨᱮᱭᱟᱜ ᱠᱟᱱ ᱜᱮᱭᱟ᱾ ᱟᱨ ᱧᱮᱞᱟᱵᱚ ᱦᱟᱸᱜ ᱚᱸᱰᱮ 14-15 ᱛᱟᱹᱨᱤᱠᱷ ᱡᱟᱦᱟᱸ ᱞᱮᱠᱟ ᱟᱞᱮ ᱱᱮᱰᱟ ᱜᱩᱱ ᱟᱠᱟᱱᱟ ᱦᱟᱸᱜ, ᱱᱮᱰᱟ ᱜᱩᱱ ᱟᱠᱟᱱᱟ 14-15 ᱚᱠᱴᱳᱵᱚᱨ ᱦᱩᱭᱩᱜᱼᱟ ᱦᱟᱸᱜ ᱯᱷᱩᱴᱵᱚᱞ ᱠᱷᱮᱞ᱾ ᱟᱨ ᱴᱷᱤᱠ ᱜᱮᱭᱟ, ᱤᱱᱠᱟᱹ ᱜᱮ ᱛᱚᱵᱮ ᱠᱷᱟᱱ᱾ ᱪᱚᱞᱚ, ᱧᱟᱯᱟᱢ ᱟᱵᱚ ᱜᱚᱰᱟ ᱨᱮ᱾ ᱪᱚᱞᱚ᱾ ᱵᱷᱟᱹᱭ, ᱱᱚᱜᱼᱚ ᱱᱚᱝᱠᱟ ᱟᱞᱮᱭᱟᱜ ᱜᱚᱰᱟ, ᱟᱨ ᱱᱚᱣᱟ ᱫᱚ ᱵᱟᱵᱟ ᱛᱤᱞᱠᱟᱹ ᱢᱟᱹᱡᱷᱤ ᱠᱷᱮᱞᱳᱰ ᱟᱠᱷᱲᱟ, ᱢᱮᱱᱫᱚ ᱵᱟᱵᱟ ᱛᱤᱞᱠᱟᱹ ᱢᱟᱹᱡᱷᱤ ᱥᱴᱮᱰᱤᱭᱟᱢ, ᱡᱟᱦᱟᱸ ᱫᱚ ᱮᱱᱮ ᱡᱟᱯᱟᱜ ᱨᱮᱜᱮ ᱢᱮᱱᱟᱜᱼᱟ᱾ ᱟᱨ ᱚᱱᱟ ᱡᱟᱯᱟᱜ ᱨᱮᱜᱮ ᱟᱞᱮᱭᱟᱜ ᱠᱞᱟᱵᱽ ᱢᱮᱱᱟᱜᱼᱟ, ᱵᱟᱵᱟ ᱛᱤᱞᱠᱟᱹ ᱢᱟᱹᱡᱷᱤ ᱠᱞᱟᱵᱽ᱾ ᱚᱸᱰᱮ ᱦᱮᱡ ᱦᱩᱭ ᱠᱟᱱ ᱛᱟᱦᱮᱸᱜᱼᱟ ᱠᱤᱪᱷᱩ, ᱟᱞᱮ ᱢᱟ ᱚᱸᱰᱮ ᱠᱚᱲᱟ ᱠᱚᱞᱮ ᱡᱚᱴᱟᱣ ᱵᱟᱲᱟᱜᱼᱟ᱾ ᱟᱨ ᱱᱚᱣᱟ ᱥᱩᱨ ᱨᱮᱜᱮ ᱵᱷᱟᱹᱭ ᱥᱴᱮᱰᱤᱭᱟᱢ ᱧᱮᱞ ᱵᱟᱲᱟ ᱦᱩᱭᱩᱜ ᱠᱟᱱᱟ, ᱪᱮᱫᱟᱜ ᱥᱮ ᱟᱞᱮ ᱥᱮᱯᱴᱮᱢᱵᱚᱨ ᱨᱮ ᱟᱞᱮ ᱱᱚᱰᱮ ᱦᱚᱸ ᱠᱷᱮᱞᱳᱰ ᱦᱮᱯᱨᱟᱣ ᱨᱮ ᱫᱚᱦᱚ ᱟᱠᱟᱫᱼᱟ ᱦᱟᱸᱜ, ᱢᱮᱱᱫᱚ ᱟᱞᱮᱭᱟᱜ ᱡᱟᱦᱟᱸ ᱱᱟᱣᱟ ᱡᱩᱢᱤᱫ ᱜᱟᱞᱟᱝ ᱜᱟᱶᱛᱟ ᱫᱚᱨᱠᱷᱩᱲᱤ ᱢᱩᱲᱟᱹ ᱫᱮᱵᱽᱛᱟ ᱟᱹᱛᱩ ᱢᱤᱫ ᱠᱟᱛᱮᱫ ᱢᱤᱫᱴᱟᱝ ᱠᱷᱮᱞᱳᱰ ᱦᱮᱯᱨᱟᱣ ᱨᱮ ᱫᱚᱦᱚᱭᱟ ᱱᱚᱰᱮ ᱫᱚ ᱦᱟᱸᱜ, ᱚᱱᱟᱜᱮ ᱠᱷᱮᱞᱳᱰ ᱦᱮᱯᱨᱟᱣ ᱫᱚᱦᱚ ᱟᱠᱟᱱᱟ, ᱚᱱᱟ ᱠᱚ ᱧᱮᱞ ᱵᱟᱲᱟ ᱦᱩᱭᱩᱜ ᱠᱟᱱᱟ, ᱢᱚᱭᱫᱟᱱ ᱠᱚ ᱪᱮᱫ ᱞᱮᱠᱟ ᱵᱮᱱᱟᱜᱼᱟ, ᱪᱮᱫ ᱞᱮᱠᱟ ᱵᱟᱝ᱾ ᱥᱳ ᱱᱚᱰᱮ ᱦᱮᱡ ᱠᱟᱛᱮᱫ ᱢᱤᱫᱴᱟᱝ ᱫᱟᱫᱟ ᱦᱚᱲ ᱥᱟᱞᱟᱜ ᱧᱟᱯᱟᱢ ᱦᱩᱭᱱᱟ, ᱟᱨ ᱩᱱᱤᱭᱟᱜ ᱫᱟᱫᱟ ᱦᱚᱲᱟᱜ ᱵᱷᱤᱰᱤᱭᱳ ᱨᱮᱜᱮ, ᱡᱟᱦᱟᱸ ᱞᱟᱦᱟ ᱟᱡᱟᱜ ᱤᱭᱩᱴᱩᱵᱽ ᱪᱮᱱᱮᱞ ᱨᱮᱜᱮ ᱢᱤᱫᱴᱟᱝ ᱧᱟᱯᱟᱢ ᱦᱩᱭ ᱞᱮᱱ ᱛᱟᱦᱮᱸᱫ ᱟᱡ ᱥᱟᱞᱟᱜ᱾ ᱟᱨ ᱚᱱᱟ ᱨᱮᱜᱮ ᱟᱡᱟᱜ ᱠᱚᱢᱮᱱᱴ ᱨᱮ ᱢᱟᱫᱽᱫᱷᱚᱢ ᱛᱮ ᱟᱹᱰᱤ ᱦᱚᱲᱟᱜ ᱠᱩᱠᱞᱤ ᱛᱟᱦᱮᱸᱜᱼᱟ, ᱚᱠᱚᱭ ᱠᱟᱱᱟᱭ, ᱚᱠᱟ ᱨᱤᱱᱤᱡ ᱠᱟᱱᱟᱭ, ᱪᱮᱫ ᱛᱟᱭ ᱧᱩᱛᱩᱢ, ᱚᱠᱟᱨᱮ ᱛᱟᱭ ᱟᱹᱛᱩ, ᱟᱡ ᱵᱟᱵᱚᱫ ᱛᱮ ᱥᱮ ᱤᱧ ᱵᱟᱵᱚᱫ ᱛᱮ ᱡᱟᱦᱟᱸ ᱛᱤᱱᱟᱹᱜ ᱜᱮ ᱠᱩᱠᱞᱤ ᱟᱹᱰᱤ ᱜᱟᱱ ᱠᱚᱢᱮᱱᱴᱥ ᱦᱮᱡ ᱞᱮᱱ ᱛᱟᱦᱮᱸᱫ᱾ ᱚᱱᱟᱛᱮ ᱫᱟᱫᱟ ᱦᱚᱲ ᱥᱟᱞᱟᱜ ᱧᱟᱯᱟᱢ ᱦᱩᱭ ᱠᱟᱱᱟ᱾ ᱫᱟᱫᱟ ᱦᱚᱲ ᱤᱭᱩᱴᱩᱵᱽ ᱪᱮᱱᱮᱞ ᱨᱮ ᱚᱱᱟ ᱫᱚᱯᱮ ᱧᱮᱞ ᱫᱟᱲᱮᱭᱟᱜᱼᱟ᱾ ᱩᱱᱤ ᱫᱟᱫᱟ ᱦᱚᱲ ᱥᱟᱞᱟᱜ ᱫᱚ ᱚᱱᱛᱮ ᱨᱮ ᱦᱟᱸᱜ ᱢᱮᱱᱟᱭᱟ, ᱚᱱᱛᱮ ᱨᱮᱵᱚ ᱧᱟᱯᱟᱢᱟ ᱦᱟᱸᱜ ᱫᱟᱫᱟ ᱦᱚᱲ ᱥᱟᱞᱟᱜ᱾ ᱟᱨ ᱪᱮᱫ ᱮ ᱞᱟᱹᱭᱟ ᱤᱧ ᱵᱟᱵᱚᱫ ᱛᱮ ᱟᱨ ᱟᱵᱚ ᱵᱟᱵᱚᱫ ᱛᱮ, ᱪᱚᱞᱚ ᱧᱟᱯᱟᱢ ᱞᱮᱱ ᱜᱮᱵᱚ ᱩᱱᱤ ᱥᱟᱞᱟᱜ᱾ ᱱᱤᱛᱚᱜ ᱫᱚ ᱱᱚᱜᱼᱚᱭ ᱫᱟᱫᱟ ᱥᱟᱞᱟᱜ ᱵᱚ ᱧᱟᱯᱟᱢ ᱠᱟᱱᱟ᱾ ᱢᱟ ᱛᱚᱵᱮ ᱠᱷᱟᱱ ᱫᱟᱫᱟ, ᱥᱟᱹᱜᱩᱱ ᱫᱟᱨᱟᱢ᱾ ᱛᱚ ᱥᱟᱱᱟᱢ ᱠᱚ ᱡᱚᱦᱟᱨ ᱜᱮ, ᱟᱨ ᱡᱟᱦᱟᱸ ᱛᱤᱱᱟᱹᱜ ᱱᱚᱣᱟ ᱮᱥ ᱠᱮ ᱥᱚᱨᱮᱱ ᱨᱚᱢᱚᱡᱽ ᱤᱭᱩᱴᱩᱵᱽ ᱪᱮᱱᱮᱞ ᱯᱟᱦᱴᱟ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱢᱮᱱᱟᱜ ᱯᱮ ᱛᱟᱵᱚᱱᱟ, ᱧᱮᱧᱮᱞᱤᱭᱟᱹ ᱯᱮᱲᱟ ᱦᱚᱲ ᱠᱚ, ᱛᱚ ᱥᱟᱱᱟᱢ ᱠᱚ ᱟᱹᱞᱤᱧ ᱯᱟᱦᱴᱟ ᱥᱮᱱ ᱠᱷᱚᱱ ᱡᱚᱦᱟᱨ᱾ ᱛᱚ ᱤᱧᱟᱹᱜ ᱧᱩᱛᱩᱢ ᱫᱚ ᱦᱩᱭᱩᱜ ᱠᱟᱱᱟ ᱦᱟᱸᱜ ᱪᱷᱟᱠᱩᱱᱟᱛᱷ ᱥᱚᱨᱮᱱ, ᱦᱮᱸ ᱥᱮ᱾ ᱟᱨ ᱛᱮᱦᱮᱧ ᱡᱟᱦᱟᱸ ᱞᱮᱠᱟ ᱱᱚᱰᱮ ᱦᱮᱡ ᱦᱩᱭ ᱞᱮᱱᱟ, ᱢᱮᱱᱫᱚ ᱦᱮᱡ ᱫᱚ ᱦᱟᱸᱜ ᱵᱟᱨᱦᱟᱜᱩᱨᱟ ᱦᱮᱡ ᱞᱮᱱᱟ, ᱟᱫᱚ ᱱᱚᱛᱮ ᱨᱮ ᱧᱟᱯᱟᱢ ᱦᱩᱭᱱᱟ ᱱᱩᱭ ᱵᱟᱹᱵᱩ ᱥᱟᱞᱟᱜ᱾ ᱟᱨ ᱱᱩᱭ ᱫᱚ ᱤᱧ ᱠᱷᱚᱱ ᱦᱩᱰᱤᱧ ᱜᱮᱭᱟ, ᱟᱨ ᱞᱟᱹᱭ ᱞᱮᱠᱷᱟᱱ ᱫᱚ ᱟᱡᱟᱜ ᱱᱤᱱᱤ ᱛᱮᱜᱮᱧ ᱦᱩᱭᱩᱜ ᱠᱟᱱᱟ, ᱦᱮᱸ ᱥᱮ? ᱟᱹᱰᱤ ᱢᱚᱡᱟ ᱜᱮᱭᱟ, ᱢᱟᱱᱮ ᱦᱩᱰᱤᱧ ᱜᱮ ᱨᱮᱦᱚᱸᱧ ᱵᱟᱹᱧ ᱢᱟᱨᱟᱝ ᱜᱤᱭᱟᱹᱧ, ᱢᱟᱱᱮ ᱯᱮ ᱴᱷᱤᱠᱟᱹ ᱫᱟᱲᱮᱭᱟᱜ ᱠᱟᱱᱟ ᱠᱟᱛᱷᱟ ᱥᱮ? ᱦᱩᱰᱤᱧ ᱜᱮ ᱨᱮᱦᱚᱸᱧ ᱢᱟᱨᱟᱝ ᱜᱮᱭᱟ᱾ ᱦᱩᱰᱤᱧ ᱦᱚᱲ ᱠᱚ ᱢᱟᱨᱟᱝᱚᱜᱼᱟ, ᱵᱚᱭᱮᱥ ᱛᱮ, ᱦᱮᱸ ᱥᱮ, ᱵᱚᱭᱮᱥ ᱛᱮ᱾ ᱥᱳ, ᱵᱚᱭᱮᱥ ᱛᱮ ᱢᱟᱨᱟᱝᱟᱭ ᱟᱨ ᱩᱥᱩᱞ ᱛᱮᱫᱚ ᱤᱧ ᱜᱤᱧ ᱢᱟᱨᱟᱝᱟ᱾ ᱚᱱᱟ ᱩᱥᱩᱞ ᱤᱫᱤ ᱠᱟᱛᱮᱱ ᱜᱮ ᱦᱟᱸᱜ, ᱢᱮᱱᱫᱚ ᱞᱟᱦᱟᱛᱮ ᱢᱤᱫᱴᱟᱝ ᱵᱷᱤᱰᱤᱭᱳᱧ ᱵᱮᱱᱟᱣ ᱞᱮᱜᱼᱟ, ᱟᱨ ᱵᱷᱤᱰᱤᱭᱳ ᱞᱤᱧ ᱵᱮᱱᱟᱣ ᱞᱮᱜᱼᱟ᱾ ᱟᱫᱚ ᱚᱱᱟᱨᱮ ᱟᱹᱰᱤ ᱟᱭᱢᱟ ᱦᱚᱲᱟᱜ ᱠᱚᱢᱮᱱᱴ ᱛᱟᱦᱮᱸ ᱠᱟᱱᱟ ᱡᱮ ᱱᱩᱭ ᱩᱥᱩᱞ ᱦᱚᱲ ᱫᱚ ᱚᱠᱟ ᱨᱤᱱᱤᱡ ᱠᱟᱱᱟᱭ, ᱥᱮ ᱱᱩᱭ ᱞᱩᱢᱵᱩ ᱫᱟᱫᱟ ᱫᱚ ᱚᱠᱟ ᱨᱤᱱᱤᱡ ᱠᱟᱱᱟᱭ᱾ ᱛᱚ ᱚᱱᱟ ᱜᱮ ᱦᱟᱸᱜ ᱥᱟᱱᱟᱢ ᱠᱚᱣᱟᱜ ᱠᱩᱠᱞᱤ ᱨᱮᱱᱟᱜ ᱦᱟᱸᱜ ᱛᱮᱞᱟ ᱦᱟᱸᱜ ᱱᱚᱣᱟ ᱵᱷᱤᱰᱤᱭᱳ ᱢᱟᱫᱽᱫᱷᱚᱢ ᱛᱮᱞᱤᱧ ᱵᱮᱱᱟᱣ ᱠᱮᱜᱼᱟ᱾ ᱛᱚ ᱚᱱᱟ ᱜᱮ ᱦᱟᱸᱜ ᱵᱷᱤᱰᱤᱭᱳ ᱫᱚ ᱨᱮᱠᱚᱨᱰᱤᱝ ᱠᱚᱫᱚ ᱦᱟᱸᱜ ᱥᱩᱴ ᱠᱚᱫᱚ ᱪᱟᱵᱟ ᱟᱠᱟᱱᱟ᱾ ᱟᱨ ᱱᱚᱣᱟ ᱡᱩᱫᱤ ᱟᱯᱮ ᱯᱮ ᱧᱮᱞ ᱫᱟᱲᱮᱭᱟᱜ ᱠᱷᱟᱱ ᱫᱚ, ᱱᱚᱣᱟ ᱟᱹᱞᱤᱧᱟᱜ ᱪᱮᱱᱮᱞ ᱢᱮᱱᱟᱜᱼᱟ, ᱤᱭᱩᱴᱩᱵᱽ ᱪᱮᱱᱮᱞ, ᱡᱟᱦᱟᱸ ᱫᱚ ᱦᱩᱭᱩᱜ ᱠᱟᱱᱟ ᱥᱟᱱᱛᱟᱲ ᱰᱤᱡᱤᱴᱟᱞ ᱜᱷᱟᱨᱚᱸᱡᱽ, ᱦᱮᱸ ᱥᱮ᱾ ᱱᱚᱣᱟ ᱨᱮ ᱟᱯᱮ ᱥᱟᱨᱪ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱦᱳᱭ, ᱱᱚᱣᱟ ᱟᱡᱟᱜ ᱫᱟᱫᱟ ᱡᱟᱦᱟᱸ ᱞᱮᱠᱟ ᱰᱤᱡᱤᱴᱟᱞ, ᱥᱚᱨᱤ, ᱤᱭᱩᱴᱩᱵᱽ ᱪᱮᱱᱮᱞ ᱧᱩᱛᱩᱢ ᱮ ᱞᱟᱹᱭ ᱠᱮᱫ ᱛᱟᱵᱚᱱᱟ, ᱥᱟᱱᱛᱟᱲ ᱰᱤᱡᱤᱴᱟᱞ ᱜᱷᱟᱨᱚᱸᱡᱽ᱾ ᱦᱳᱭ, ᱦᱳᱭ᱾ ᱥᱟᱱᱛᱟᱲ ᱰᱤᱡᱤᱴᱟᱞ ᱜᱷᱟᱨᱚᱸᱡᱽ᱾ ᱱᱚᱣᱟ ᱫᱚ ᱦᱟᱸᱜ ᱰᱤᱥᱠᱨᱤᱯᱥᱚᱱ ᱞᱤᱝᱠ ᱤᱧ ᱮᱢ ᱠᱟᱜᱼᱟ, ᱚᱱᱟᱨᱮ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ᱾ ᱟᱨ ᱧᱮᱞ ᱯᱮ ᱛᱟᱵᱚᱱ, ᱱᱤᱦᱟᱹᱛᱤ ᱧᱮᱞ ᱯᱮ, ᱪᱮᱫᱟᱜ ᱥᱮ ᱤᱧᱟᱹᱜ ᱚᱱᱟ ᱫᱚ ᱯᱩᱭᱞᱩ ᱵᱟᱨ ᱵᱷᱟᱹᱭ ᱱᱚᱝᱠᱟᱱ ᱯᱟᱞᱮᱫ ᱠᱩᱠᱞᱤ ᱨᱚᱯᱚᱲ ᱫᱚᱧ ᱮᱢᱮᱜᱼᱟ, ᱢᱟᱱᱮ ᱠᱷᱩᱞᱮ ᱫᱤᱞ ᱥᱟᱞᱟᱜ᱾ ᱟᱨ ᱵᱷᱟᱹᱭ ᱡᱟᱦᱟᱸ ᱞᱮᱠᱟ DML ᱵᱚᱭᱦᱟ ᱥᱟᱞᱟᱜ ᱯᱮ ᱧᱮᱞ ᱠᱟᱫᱤᱧ ᱜᱮᱭᱟ, ᱮᱠᱫᱚᱢ ᱳᱯᱮᱱ ᱜᱤᱭᱟᱹᱧ ᱤᱧ ᱫᱚ᱾ ᱟᱨ ᱚᱱᱠᱟ ᱜᱮ ᱯᱩᱨᱟᱹ ᱳᱯᱮᱱ ᱟᱛᱮᱫ ᱜᱤᱧ ᱠᱩᱠᱞᱤ ᱨᱚᱯᱚᱲ ᱨᱮᱭᱟᱜ ᱛᱮᱞᱟᱧ ᱮᱢ ᱠᱟᱜᱼᱟ᱾ ᱛᱚ ᱱᱤᱦᱟᱹᱛᱤ ᱧᱮᱞ ᱯᱮ, ᱤᱧ ᱵᱟᱵᱚᱫ ᱛᱮ ᱵᱟᱲᱟᱭ ᱨᱮᱭᱟᱜ ᱡᱩᱫᱤ ᱤᱪᱪᱷᱟᱹ ᱢᱮᱱᱟᱜ ᱛᱟᱵᱚᱱᱟ, ᱛᱚ ᱱᱤᱦᱟᱹᱛᱤ ᱧᱮᱞ ᱛᱟᱵᱚᱱ ᱯᱮ᱾ ᱟᱨ ᱵᱟᱱᱟ ᱦᱚᱲ ᱞᱟᱹᱜᱤᱫ ᱵᱷᱟᱹᱭ ᱞᱟᱭᱤᱠ ᱫᱚ ᱫᱚᱨᱠᱟᱨ ᱜᱮ, ᱪᱮᱫᱟᱜ ᱥᱮ ᱮᱠᱫᱚᱢ᱾ ᱤᱧ ᱢᱮᱦᱱᱚᱛ ᱠᱟᱛᱮᱱ ᱵᱷᱤᱰᱤᱭᱳ ᱦᱟᱸᱜ ᱵᱮᱱᱟᱜ ᱠᱟᱱᱟ, ᱦᱮᱸ ᱥᱮ? ᱦᱳᱭ᱾ ᱛᱚ ᱡᱟᱦᱟᱸ ᱞᱮᱠᱟ ᱱᱩᱭ ᱵᱟᱹᱵᱩ ᱦᱚᱸ ᱱᱤᱛᱚᱜ ᱦᱟᱸᱜ ᱡᱮᱢᱚᱱ ᱞᱟᱦᱟ ᱛᱮᱭᱟᱜ ᱵᱷᱤᱰᱤᱭᱳ ᱨᱮᱯᱮ ᱧᱮᱞ ᱫᱟᱲᱮᱭᱟᱜᱼᱟ, ᱡᱟᱦᱟᱸ ᱞᱮᱠᱟ ᱟᱡᱟᱜ ᱛᱤᱱᱤ ᱠᱚᱥᱴᱚ ᱠᱟᱛᱮ, ᱢᱮᱦᱱᱚᱛ ᱠᱟᱛᱮᱱ, ᱡᱟᱦᱟᱸ ᱫᱚ ᱟᱵᱚᱭᱤᱡ ᱱᱩᱭ ᱵᱞᱚᱜᱟᱨ ᱦᱟᱸᱜ DML ᱫᱟ, ᱦᱮᱸ ᱥᱮ? DML ᱫᱟ ᱵᱟᱠᱷᱨᱟ ᱡᱮ ᱢᱤᱫᱴᱟᱝ ᱥᱟᱨᱯᱨᱟᱭᱤᱡᱽ ᱜᱤᱯᱷᱴ ᱦᱟᱸᱜ ᱮᱢ ᱞᱮᱜᱼᱟᱭ, ᱜᱤᱯᱷᱴ ᱞᱮᱠᱟ ᱮᱢᱟᱫᱮ ᱛᱟᱦᱮᱱᱟᱭ᱾ ᱩᱱᱤ ᱦᱚᱸ ᱟᱹᱰᱤ ᱨᱟᱹᱥᱠᱟᱹᱭ ᱵᱩᱡᱷᱟᱹᱣ ᱠᱮᱜᱼᱟ, ᱟᱡ ᱟᱹᱰᱤ ᱠᱩᱥᱤ ᱵᱩᱡᱷᱟᱹᱣ ᱠᱮᱜᱼᱟ᱾ ᱛᱚ ᱟᱡᱟᱜ ᱡᱟᱦᱟᱸ ᱞᱮᱠᱟ ᱟᱡᱟᱜ ᱢᱤᱫᱴᱟᱝ ᱠᱩᱠᱢᱩ ᱛᱟᱦᱮᱸ ᱠᱟᱱᱟ, ᱚᱱᱟ ᱠᱩᱠᱢᱩ ᱯᱩᱨᱟᱹᱣ ᱠᱮᱜᱼᱟ᱾ ᱟᱨ ᱡᱟᱦᱟᱸ ᱞᱮᱠᱟ ᱱᱤᱛᱚᱜ ᱱᱚᱣᱟ ᱤᱭᱩᱴᱩᱵᱽ ᱪᱮᱱᱮᱞ ᱨᱮᱦᱚᱸ ᱵᱷᱤᱰᱤᱭᱳ ᱵᱮᱱᱟᱣᱮᱫᱼᱟ, ᱛᱤᱱᱟᱹᱜ ᱢᱮᱦᱱᱚᱛ ᱠᱟᱛᱮᱱ, ᱦᱮᱸ ᱥᱮ, ᱛᱤᱱᱟᱹᱜ ᱠᱚᱥᱴᱚ ᱠᱟᱛᱮᱱ, ᱛᱚ ᱱᱤᱦᱟᱹᱛᱤ ᱟᱯᱮ ᱞᱟᱭᱤᱠ ᱛᱟᱵᱚᱱ ᱯᱮ ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱵᱟᱥ ᱤᱱᱟᱹᱜᱮ ᱱᱮᱦᱚᱨ ᱛᱟᱦᱮᱱ ᱠᱟᱱᱟ, ᱦᱮᱸ ᱥᱮ᱾ ᱛᱚ ᱱᱚᱜᱼᱚ ᱱᱚᱝᱠᱟ ᱛᱟᱦᱮᱸᱜᱼᱟ ᱵᱷᱟᱹᱭ᱾ ᱟᱨ ᱡᱟᱦᱟᱸ ᱞᱮᱠᱟ ᱟᱨᱚ ᱦᱚᱞᱟᱱᱟᱜ ᱢᱟᱦᱫᱮᱨᱟᱜ ᱜᱮ ᱠᱟᱹᱦᱱᱤ ᱢᱤᱫᱴᱤᱡ ᱤᱧ ᱞᱟᱹᱭᱟ ᱛᱟᱵᱚᱱ᱾ ᱟᱨ ᱡᱟᱦᱟᱸ ᱞᱮᱠᱟ ᱞᱟᱦᱟ ᱵᱷᱤᱰᱤᱭᱳ ᱨᱮ ᱡᱟᱦᱟᱸ ᱞᱮᱠᱟ ᱯᱮ ᱧᱮᱞ ᱠᱮᱜᱼᱟ ᱠᱤ ᱵᱟᱸᱥᱫᱟ ᱪᱟᱞᱟᱣ ᱦᱩᱭ ᱞᱮᱱ ᱛᱟᱦᱮᱸᱫ, ᱚᱸᱰᱮ ᱴᱩᱨᱱᱟᱢᱮᱱᱴ ᱨᱮ ᱤᱱᱵᱷᱟᱭᱤᱴ ᱞᱮᱠᱟ ᱦᱚᱸ, ᱟᱨ ᱥᱟᱶᱛᱮ ᱜᱟᱛᱮ ᱠᱚᱠᱚ ᱦᱮᱡ ᱞᱮᱱ ᱛᱟᱦᱮᱸᱫ᱾ ᱟᱭᱢᱟ ᱦᱚᱲ ᱥᱟᱞᱟᱜ ᱧᱟᱯᱟᱢ ᱦᱩᱭᱱᱟ, ᱟᱭᱢᱟ ᱦᱚᱲ ᱥᱟᱞᱟᱜ ᱯᱷᱳᱴᱳ ᱥᱩᱴ ᱦᱩᱭᱱᱟ, ᱚᱱᱟ ᱫᱚ ᱡᱟᱦᱟᱸ ᱞᱮᱠᱟ ᱵᱷᱤᱰᱤᱭᱳ ᱨᱮᱯᱮ ᱧᱮᱞ ᱟᱠᱟᱫ ᱜᱮ ᱛᱟᱵᱚᱱᱟ᱾ ᱚᱸᱰᱮ ᱢᱤᱫᱴᱟᱝ ᱥᱤᱱ ᱵᱟᱹᱧ ᱥᱩᱴ ᱞᱮᱜᱼᱟ, ᱚᱱᱟ ᱫᱚ ᱦᱩᱭᱩᱜ ᱠᱟᱱᱟ ᱦᱟᱸᱜ ᱡᱟᱦᱟᱸ ᱞᱮᱠᱟ ᱠᱤ ᱨᱩᱣᱟᱹᱲ ᱠᱟᱱ ᱛᱟᱦᱮᱸ ᱞᱤᱧ, ᱟᱹᱰᱤ ᱧᱤᱫᱟᱹ ᱠᱟᱱ ᱛᱟᱦᱮᱸᱜᱼᱟ, ᱫᱟᱫᱟ ᱦᱚᱲ ᱛᱟᱹᱞᱤᱧ ᱞᱤᱧ ᱪᱟᱞᱟᱣᱟ, ᱨᱩᱣᱟᱹᱲ ᱠᱟᱱ ᱛᱟᱦᱮᱸ ᱞᱤᱧ᱾ ᱟᱫᱚ ᱚᱸᱰᱮ ᱢᱤᱫᱴᱮᱡ ᱟᱭᱳ ᱦᱚᱲ ᱛᱟᱠᱚ ᱠᱚ ᱛᱤᱸᱜᱩ ᱟᱠᱟᱱ ᱛᱟᱦᱮᱸᱜᱼᱟ, ᱠᱤᱪᱷᱤ ᱠᱟᱹᱴᱤᱡ ᱜᱤᱫᱽᱨᱟᱹ ᱠᱚᱠᱚ ᱛᱟᱦᱮᱸᱜᱼᱟ᱾ ᱟᱫᱚ ᱟᱭᱳ ᱦᱚᱲ ᱠᱚ ᱫᱚᱢᱮ ᱠᱚ ᱠᱚᱭᱚᱜ ᱟᱹᱧ ᱠᱟᱱ ᱛᱟᱦᱮᱸᱜᱼᱟ᱾ ᱥᱴᱮᱡᱽ ᱥᱮᱫ ᱨᱮ ᱤᱧ ᱢᱟᱧ ᱥᱩᱴ ᱮᱫ ᱛᱟᱦᱮᱸᱫ ᱢᱟᱨᱥᱟᱞ ᱨᱮ, ᱟᱠᱚ ᱫᱚ ᱧᱩᱛ ᱨᱮᱠᱚ ᱛᱤᱸᱜᱩ ᱟᱠᱟᱱ ᱛᱟᱦᱮᱸᱫ᱾ ᱛᱚ ᱫᱚᱢᱮ ᱠᱚ ᱠᱚᱭᱚᱜ ᱟᱹᱧ ᱠᱟᱱ ᱛᱟᱦᱮᱸᱫ, ᱟᱨ ᱯᱟᱞᱮ ᱠᱩᱠᱞᱤ ᱥᱟᱱᱟᱭᱮᱫ ᱠᱚᱣᱟ, "ᱵᱷᱟᱹᱭ, ᱱᱩᱭ ᱫᱚ ᱚᱠᱟ ᱨᱤᱱᱤᱡ ᱠᱟᱱᱟᱭ? ᱥᱮ ᱪᱮᱫ ᱛᱟᱭ ᱧᱩᱛᱩᱢ, ᱥᱟᱱᱛᱟᱲ ᱠᱟᱱᱟᱭ ᱥᱮ ᱫᱤᱠᱩ ᱠᱟᱱᱟᱭ?" ᱦᱳᱭ, ᱦᱳᱭ, ᱡᱚᱛᱚ ᱦᱚᱲᱟᱜ ᱠᱩᱠᱞᱤ ᱚᱱᱟᱜᱮ ᱢᱚᱱᱮ ᱨᱮ ᱦᱤᱡᱩᱜᱼᱟ᱾ ᱟᱨ ᱤᱧ ᱢᱟ ᱢᱮᱠᱥᱤᱢᱟᱢ ᱦᱚᱲ ᱥᱮ ᱵᱮᱥᱤ, ᱡᱟᱹᱥᱛᱤ ᱠᱷᱚᱱ ᱡᱟᱹᱥᱛᱤ ᱦᱚᱲ ᱱᱚᱣᱟ ᱠᱚ ᱢᱚᱱᱮᱭᱟ, "ᱱᱩᱭ ᱫᱚ ᱥᱟᱱᱛᱟᱲ ᱫᱚ ᱵᱟᱝ ᱠᱟᱱᱟᱭ, ᱫᱤᱠᱩ ᱠᱟᱱᱟᱭ᱾" ᱟᱨ ᱦᱳᱭ, ᱚᱸᱰᱮ ᱦᱚᱸ ᱩᱱᱠᱩ ᱦᱚᱸᱠᱚ ᱢᱮᱛᱟᱫᱤᱧᱟ ᱠᱚ ᱠᱤ, ᱛᱟᱭᱚᱢ ᱛᱮ ᱩᱱᱤ ᱫᱟᱫᱟ ᱦᱚᱲᱮ ᱢᱤᱛᱟᱹᱧ ᱠᱟᱱᱟ, "ᱵᱷᱟᱹᱭ, ᱱᱩᱠᱩ ᱫᱚᱢᱮ ᱠᱚ ᱠᱚᱭᱚᱜᱮᱫ ᱢᱮᱭᱟ ᱟᱨ ᱠᱚ ᱠᱩᱞᱤ ᱥᱟᱱᱟᱭᱮᱫ ᱠᱚᱣᱟ, ᱠᱟᱛᱷᱟ ᱥᱟᱱᱟᱭᱮᱫ ᱠᱚᱣᱟ, ᱟᱢ ᱚᱠᱟᱨᱮᱱ ᱠᱟᱱᱟᱢ ᱵᱟᱝ ᱠᱟᱱᱟᱢ, ᱪᱮᱫ ᱪᱤᱞᱤ ᱠᱟᱱᱟᱢ ᱵᱟᱝ ᱠᱟᱱᱟᱢ᱾" ᱢᱟᱱᱮ ᱵᱟᱝ, ᱟᱡ ᱜᱮ ᱫᱟᱫᱟ ᱦᱚᱲᱮ ᱢᱮᱛᱟᱫᱤᱧᱟ, ᱟᱫᱚ ᱤᱧᱤᱧ ᱪᱟᱞᱟᱣ ᱮᱱᱟ᱾ ᱤᱧ ᱢᱟ ᱵᱟᱹᱧ ᱵᱷᱚᱨᱥᱟ ᱟᱠᱟᱫᱼᱟ ᱛᱤᱥ ᱦᱚᱸ ᱠᱤ ᱱᱚᱝᱠᱟᱱ ᱦᱚᱲ ᱥᱟᱞᱟᱜ ᱧᱟᱯᱟᱢ, ᱥᱮ ᱯᱩᱭᱞᱩ ᱵᱟᱨ ᱱᱚᱣᱟ ᱱᱚᱝᱠᱟ ᱫᱚ ᱦᱟᱸᱜ ᱢᱟᱱᱮᱧ ᱠᱟᱛᱷᱟᱜ ᱠᱟᱱᱟ ᱠᱤ ᱡᱟᱦᱟᱸᱭ ᱟᱭᱳ ᱦᱚᱲ ᱥᱟᱞᱟᱜ ᱱᱚᱝᱠᱟ ᱠᱟᱛᱷᱟ ᱠᱟᱛᱮ ᱞᱟᱹᱭ ᱥᱮ ᱟᱯᱮ ᱨᱚᱲ ᱥᱟᱱᱟᱭᱮᱫ ᱯᱮ ᱥᱮ ᱪᱮᱫ, ᱤᱧ ᱫᱚ ᱯᱩᱭᱞᱩ ᱵᱟᱨ ᱚᱱᱠᱟ ᱫᱚᱧ ᱠᱟᱛᱷᱟᱜ ᱠᱟᱱᱟ᱾ ᱟᱨ ᱵᱟᱝ ᱵᱷᱟᱹᱵᱤ ᱠᱮᱜ ᱟᱹᱧ ᱵᱷᱟᱹᱭ, ᱟᱠᱚ ᱡᱚᱠᱷᱚᱱ ᱡᱩᱫᱤ ᱠᱟᱛᱷᱟ ᱥᱟᱱᱟᱭᱮᱫ ᱠᱚ, ᱤᱧ ᱟᱠᱚ ᱵᱟᱠᱚ ᱵᱷᱚᱨᱥᱟᱭᱮᱫ ᱠᱷᱟᱱ ᱤᱧ ᱦᱚᱧ ᱵᱷᱚᱨᱥᱟᱭᱮᱫᱼᱟ᱾ ᱪᱚᱞᱚ, ᱤᱧᱤᱧ ᱵᱷᱚᱨᱥᱟ ᱠᱮᱫ ᱛᱤᱧ ᱪᱟᱞᱟᱣ ᱮᱱᱟ᱾ ᱤᱱᱟᱹ ᱯᱚᱨᱮᱧ ᱠᱟᱛᱷᱟ ᱠᱚ ᱪᱮᱞᱮ ᱟᱭᱳ ᱦᱚᱲ, ᱯᱟᱞᱮᱫ ᱟᱯᱮ ᱥᱟᱞᱟᱜ, ᱢᱟᱱᱮ ᱟᱯᱮ ᱤᱧ ᱥᱟᱞᱟᱜ ᱠᱟᱛᱷᱟ ᱥᱟᱱᱟᱭᱮᱫ ᱯᱮ, ᱵᱟᱯᱮ ᱵᱷᱚᱨᱥᱟᱭᱮᱫᱼᱟ, ᱛᱚ ᱴᱷᱤᱠ ᱜᱮᱭᱟ, ᱤᱧᱤᱧ ᱦᱮᱡ ᱮᱱ ᱛᱟᱵᱚᱱᱟ, ᱱᱚᱝᱠᱟ ᱱᱚᱝᱠᱟ, ᱤᱧᱟᱹᱜ ᱧᱩᱛᱩᱢ ᱫᱚ ᱱᱚᱣᱟ, ᱤᱧᱟᱹᱜ ᱧᱩᱛᱩᱢ ᱫᱚ ᱦᱟᱱᱟ, ᱤᱧ ᱫᱚ ᱱᱚᱝᱠᱟᱱᱤᱡ ᱠᱟᱱᱟ, ᱦᱟᱱᱠᱟᱱᱤᱡ ᱠᱟᱹᱱᱟᱹᱧ᱾ ᱟᱫᱚ ᱠᱩᱞᱤ ᱠᱤᱫᱤᱧᱟ ᱠᱚ ᱟᱨ ᱤᱧ ᱚᱱᱟ ᱨᱮᱭᱟᱜ ᱛᱮᱞᱟᱧ ᱮᱢ ᱠᱮᱜᱼᱟ᱾ ᱟᱨ ᱟᱹᱰᱤ ᱱᱟᱯᱟᱭ ᱵᱩᱡᱷᱟᱹᱣ ᱮᱱᱟ, ᱢᱟᱱᱮ ᱱᱚᱝᱠᱟ ᱞᱮ ᱠᱟᱛᱷᱟᱭᱮᱱᱟ, ᱛᱟᱭᱚᱢ ᱫᱚ ᱟᱠᱚ ᱦᱚᱸ ᱵᱚᱛᱚᱨ ᱪᱟᱵᱟᱭᱮᱱ ᱛᱟᱠᱚᱣᱟ ᱟᱨ ᱤᱧ ᱦᱚᱸ ᱵᱚᱛᱚᱨ ᱪᱟᱵᱟᱭᱮᱱ ᱛᱤᱧᱟᱹ, ᱵᱷᱟᱹᱭ ᱪᱚᱞᱚ, ᱠᱟᱛᱷᱟᱭᱮᱱᱟᱞᱮ, ᱨᱚᱯᱚᱲ ᱮᱱᱟᱞᱮ, ᱟᱹᱰᱤ ᱱᱟᱯᱟᱭ ᱵᱩᱡᱷᱟᱹᱣ ᱮᱱᱟ᱾ ᱟᱨ ᱱᱚᱰᱮ ᱢᱤᱫᱴᱤᱡ ᱦᱚᱯᱚᱱ ᱠᱩᱲᱤ ᱜᱤᱫᱽᱨᱟᱹᱭ ᱛᱟᱦᱮᱸᱜᱼᱟ, ᱡᱟᱦᱟᱸ ᱫᱚᱠᱚ ᱦᱮᱢᱮᱞᱮᱫᱮ ᱛᱟᱦᱮᱸᱜᱼᱟ᱾ ᱩᱱᱤ ᱦᱚᱸ ᱧᱮᱞᱛᱮ ᱢᱟᱱᱮ ᱱᱚᱝᱠᱟᱭ ᱠᱚᱭᱚᱜ ᱨᱟᱠᱟᱵ ᱟᱹᱧ ᱠᱟᱱᱟ, ᱥᱮ ᱞᱟᱹᱭ, "ᱪᱤᱞᱤ ᱦᱚᱲ ᱠᱟᱱᱟᱭ ᱵᱷᱟᱹᱭ ᱱᱩᱭ ᱫᱚ?" ᱟᱨ ᱟᱠᱚ ᱚᱛ ᱠᱷᱚᱱ ᱡᱟᱦᱟᱸ ᱞᱮᱠᱟᱭ ᱠᱚᱭᱚᱜᱮᱜᱼᱟ, ᱯᱟᱞᱮ ᱠᱟᱹᱴᱤᱡ ᱟᱹᱰᱤ ᱵᱚᱛᱚᱨ ᱮ ᱵᱩᱡᱷᱟᱹᱣ ᱵᱚᱛᱚᱨ ᱜᱮ ᱵᱩᱡᱷᱟᱹᱣᱮᱜᱼᱟᱭ᱾ ᱛᱚ ᱟᱫᱚᱧ ᱧᱮᱞᱮ ᱠᱟᱱ ᱜᱮ ᱱᱩᱭ ᱵᱚᱛᱚᱨᱚᱜ ᱠᱟᱱᱟᱭ ᱱᱩᱭ ᱠᱩᱲᱤ ᱜᱤᱫᱽᱨᱟᱹ ᱫᱚ᱾ ᱟᱫᱚ ᱟᱠᱚ ᱚᱲᱟᱜ ᱦᱚᱲ ᱡᱩᱫᱤ ᱠᱟᱹᱴᱤᱡ ᱠᱟᱹᱴᱤᱡ ᱜᱮᱭᱟ ᱠᱚ ᱡᱚᱛᱚ, ᱢᱟᱱᱮ ᱠᱟᱹᱴᱤᱡ ᱫᱚ ᱵᱟᱝᱟ, ᱤᱧ ᱦᱤᱥᱟᱹᱵ ᱛᱮᱫᱚ ᱠᱟᱹᱴᱤᱡ ᱜᱮᱭᱟ ᱠᱚ ᱦᱟᱸᱜ, ᱚᱱᱟ ᱫᱚ ᱠᱟᱹᱴᱤᱡ ᱫᱚ ᱵᱷᱩᱞ ᱞᱟᱹᱭᱚᱜᱚᱜᱼᱟ᱾ ᱪᱮᱫᱟᱜ ᱥᱮ ᱪᱟᱸᱫᱚ ᱵᱚᱸᱜᱟ ᱤᱧ ᱩᱥᱩᱞᱮ ᱵᱮᱱᱟᱣ ᱠᱟᱹᱫᱤᱧᱟ, ᱟᱨ ᱡᱟᱦᱟᱸ ᱛᱤᱱᱟᱹᱜ ᱦᱚᱲ ᱢᱮᱱᱟᱜ ᱠᱚ ᱩᱱᱠᱩ ᱫᱚ ᱱᱚᱨᱢᱟᱞ ᱜᱮᱭᱟ ᱠᱚ ᱦᱟᱸᱜ, ᱞᱟᱹᱭ ᱞᱮᱠᱷᱟᱱ ᱫᱚ᱾ ᱦᱮᱸ ᱥᱮ, ᱚᱱᱟ ᱠᱟᱹᱴᱤᱡ ᱫᱚ ᱞᱟᱹᱭ ᱩᱪᱤᱛ ᱵᱟᱝ ᱩᱪᱤᱛᱚᱜᱼᱟ᱾ ᱛᱚ ᱚᱱᱠᱟ ᱜᱮ ᱦᱟᱸᱜ ᱧᱮᱞ ᱯᱟᱹᱨᱠᱟᱹᱣ ᱠᱟᱱᱟᱭ, ᱟᱨ ᱟᱪᱟᱱᱚᱠ ᱡᱩᱫᱤ ᱩᱥᱩᱞ ᱦᱚᱲᱮ ᱧᱮᱞᱮᱭᱟ, ᱛᱟᱦᱚᱞᱮ ᱩᱱᱤ ᱢᱟ ᱵᱚᱛᱚᱨᱚᱜ ᱜᱮᱭᱟ, ᱵᱷᱟᱹᱭ, ᱪᱤᱞᱤ ᱠᱟᱱᱟᱭ ᱱᱩᱭ ᱫᱚ, ᱦᱮᱸ ᱥᱮ᱾ ᱛᱚ ᱚᱱᱠᱟ ᱜᱮ ᱟᱫᱚ ᱵᱚᱛᱚᱨ ᱮᱱ ᱠᱷᱟᱱ ᱟᱫᱚ ᱤᱧ ᱴᱷᱮᱱ ᱪᱚᱠᱞᱮᱴ ᱛᱟᱦᱮᱸᱜᱼᱟ, ᱢᱤᱫᱴᱤᱡ ᱜᱮ ᱥᱟᱨᱮᱡ ᱟᱠᱟᱱ ᱛᱟᱦᱮᱸᱫ᱾ ᱛᱚ ᱤᱫᱤ ᱠᱟᱜ ᱜᱤᱧ, ᱯᱚᱠᱮᱴ ᱠᱚᱨᱮ ᱛᱟᱦᱮᱱ ᱜᱮᱭᱟ, ᱫᱟᱜ ᱛᱮᱛᱟᱝ ᱫᱟᱠᱟ ᱨᱮᱸᱜᱮᱡ ᱤᱧ ᱡᱚᱢ ᱜᱮᱭᱟ᱾ ᱛᱚ ᱚᱱᱟ ᱪᱚᱠᱞᱮᱴ ᱤᱧ ᱦᱟᱛᱟᱣ ᱠᱮᱫ ᱠᱷᱟᱱ, ᱵᱷᱟᱹᱭ ᱪᱚᱠᱞᱮᱴ ᱢᱮᱱᱟᱜᱼᱟ, ᱟᱫᱚᱧ ᱮᱢᱟᱫ ᱫᱮᱭᱟ᱾ ᱮᱢᱟᱫ ᱫᱮ ᱠᱷᱟᱱ ᱤᱧ ᱠᱟᱹᱴᱤᱡ ᱤᱧ ᱥᱟᱵ ᱵᱟᱲᱟ ᱠᱮᱫᱮᱭᱟ ᱥᱮ ᱠᱩᱞᱤ ᱵᱟᱲᱟ ᱠᱮᱫᱮᱭᱟᱹᱧ᱾ ᱛᱚ ᱩᱱᱤ ᱦᱚᱸ ᱢᱤᱫᱴᱟᱝ ᱥᱢᱟᱭᱤᱞ ᱮ ᱟᱹᱜᱩ ᱠᱮᱜᱼᱟ ᱢᱚᱪᱟᱨᱮ, ᱠᱤ ᱵᱟᱝᱟ ᱪᱚᱞᱚ ᱢᱤᱫᱴᱤᱡ, ᱢᱟᱱᱮ ᱵᱚᱛᱚᱨ ᱴᱟᱜ ᱵᱚᱛᱚᱨ ᱴᱟᱜ ᱪᱟᱵᱟᱭᱮᱱ ᱛᱟᱭᱟ, ᱠᱤ ᱨᱚᱲᱟᱫ ᱫᱤᱧᱟᱭ ᱥᱮ ᱡᱟᱦᱟᱱᱟᱜ ᱜᱮ ᱚᱱᱠᱟ᱾ ᱢᱟᱱᱮ ᱚᱱᱠᱟ ᱟᱹᱰᱤ ᱪᱮᱦᱨᱟ ᱵᱩᱡᱷᱟᱹᱜᱼᱟ ᱠᱤ ᱡᱟᱦᱟᱸᱭ ᱢᱤᱫ ᱦᱚᱲ ᱠᱩᱥᱤᱢ ᱮᱢᱟᱭᱟ, ᱥᱮ ᱱᱤᱡᱮ ᱡᱟᱦᱟᱸ ᱞᱮᱠᱟ ᱛᱮᱜᱮ, ᱥᱮ ᱤᱢᱳᱥᱚᱱᱟᱞᱤ ᱥᱮ ᱯᱷᱟᱭᱱᱟᱱᱥᱤᱭᱟᱞᱤ ᱡᱟᱦᱟᱸ ᱞᱮᱠᱟ ᱜᱮ, ᱚᱱᱟ ᱫᱚ ᱟᱹᱰᱤ ᱢᱚᱱᱮᱨᱮ ᱟᱹᱰᱤ ᱪᱮᱦᱨᱟ ᱵᱩᱡᱷᱟᱹᱜᱼᱟ᱾ ᱥᱳ ᱱᱚᱜᱼᱚ ᱱᱚᱝᱠᱟ ᱛᱟᱦᱮᱸᱜᱼᱟ᱾ ᱟᱨ ᱟᱯᱮ ᱡᱩᱫᱤ ᱱᱚᱝᱠᱟ ᱵᱷᱤ ᱟᱞᱚᱯᱮ ᱦᱤᱪᱠᱤᱪᱟᱦᱴᱚᱜᱼᱟ ᱥᱮ ᱟᱞᱚᱯᱮ ᱟᱹᱲᱤᱥᱚᱜᱼᱟ ᱥᱮ ᱟᱞᱚᱯᱮ ᱵᱚᱛᱚᱨᱚᱜ ᱛᱟᱵᱚᱱᱟ᱾ ᱟᱵᱚᱭᱤᱡ ᱠᱟᱱ ᱜᱤᱭᱟᱹᱧ, ᱡᱟᱦᱟᱸ ᱨᱮᱜᱮ ᱯᱮ ᱧᱟᱯᱟᱢ, ᱤᱧ ᱴᱷᱮᱱ ᱦᱤᱡᱩᱜ ᱯᱮ, ᱜᱟᱞᱢᱟᱨᱟᱣ ᱟᱵᱚ᱾ ᱟᱨ ᱡᱟᱦᱟᱸ ᱨᱮᱜᱮ ᱯᱮ ᱧᱟᱯᱟᱢᱟ, ᱱᱤᱦᱟᱹᱛᱤ ᱤᱧ ᱥᱟᱞᱟᱜ ᱧᱟᱯᱟᱢ ᱯᱮ, ᱨᱚᱯᱚᱲ ᱯᱮ᱾ ᱤᱧ ᱫᱚ ᱵᱷᱟᱹᱭ ᱠᱷᱩᱞᱟ ᱫᱤᱞ ᱣᱟᱞᱟ ᱤᱱᱥᱟᱱ ᱠᱟᱹᱱᱟᱹᱧ, ᱡᱟᱦᱟᱸᱭ ᱥᱟᱞᱟᱜ ᱜᱤᱧ ᱢᱟᱱᱮ ᱠᱟᱛᱷᱟ ᱱᱚᱝᱠᱟ ᱠᱟᱱᱟ, ᱡᱟᱦᱟᱸ ᱨᱮ ᱡᱮᱢᱚᱱ ᱦᱟᱸᱜ ᱟᱯᱮ ᱱᱚᱣᱟ ᱵᱷᱤᱰᱤᱭᱳ ᱨᱮᱯᱮ ᱧᱮᱞᱮᱫ ᱛᱟᱵᱚᱱᱟ ᱟᱨ ᱪᱤᱱᱦᱟᱹᱣ ᱠᱟᱭᱟ ᱯᱮ ᱡᱮ ᱵᱟᱝ ᱱᱩᱭ ᱫᱚ ᱩᱱᱤ ᱦᱚᱲ ᱠᱟᱱᱟᱭ, ᱦᱮᱸ ᱥᱮ? ᱛᱚ ᱟᱯᱮ ᱡᱩᱫᱤ ᱱᱚᱝᱠᱟ ᱠᱩᱲᱤ ᱦᱩᱭᱩᱜ ᱠᱚᱲᱟ ᱦᱩᱭᱩᱜ, ᱢᱟᱱᱮ ᱟᱯᱮ ᱡᱩᱫᱤ ᱧᱟᱯᱟᱢ ᱥᱟᱱᱟ ᱯᱮᱭᱟ, ᱟᱡ ᱥᱟᱞᱟᱜ ᱨᱚᱯᱚᱲ ᱥᱟᱱᱟ ᱯᱮᱭᱟ, ᱛᱚ ᱰᱟᱭᱨᱮᱠᱴ ᱟᱡ ᱥᱩᱨ ᱯᱮ ᱦᱤᱡᱩᱜᱼᱟ, ᱦᱮᱸ ᱥᱮ? ᱚᱱᱟ ᱠᱳᱱᱳ ᱵᱚᱛᱚᱨ ᱵᱟᱝ ᱠᱟᱱᱟ᱾ ᱟᱨ ᱱᱩᱭ ᱦᱚᱸ ᱟᱵᱚ ᱥᱟᱱᱛᱟᱞ ᱦᱚᱯᱚᱱ ᱠᱟᱱ ᱜᱮᱭᱟ, ᱥᱟᱱᱛᱟᱞ ᱵᱚᱭᱦᱟ ᱠᱟᱱ ᱜᱮᱭᱟ, ᱡᱮ ᱚᱱᱠᱟᱱ ᱠᱟᱹᱴᱤᱡ ᱟᱡᱟᱜ ᱮᱴᱤᱴᱤᱭᱩᱰ ᱫᱮᱠᱷᱟᱣᱟ ᱥᱮ ᱟᱡᱟᱜ ᱢᱤᱫᱴᱟᱝ ᱜᱷᱟᱢᱟᱱᱰ ᱫᱮᱠᱷᱟᱣᱟ, ᱚᱱᱠᱟᱱ ᱠᱟᱛᱷᱟ ᱫᱚ ᱵᱟᱝ ᱠᱟᱱᱟ, ᱦᱮᱸ ᱥᱮ? ᱟᱹᱰᱤ ᱟᱵᱚ ᱫᱚ ᱱᱚᱨᱢᱟᱞ ᱠᱞᱟᱥ ᱦᱚᱲ ᱠᱟᱱᱟ ᱵᱚᱱ, ᱦᱮᱸ ᱥᱮ? ᱫᱚ ᱯᱩᱨᱟᱹ ᱥᱟᱫᱷᱟᱨᱚᱱ ᱦᱚᱲ ᱠᱟᱱᱟ ᱵᱚᱱ᱾ ᱡᱚᱛᱚ ᱦᱚᱲ ᱥᱟᱞᱟᱜ ᱜᱮ ᱨᱚᱲ ᱦᱩᱭᱩᱜᱼᱟ, ᱞᱟᱸᱫᱟ ᱦᱩᱭᱩᱜᱼᱟ᱾ ᱦᱮᱸ, ᱦᱮᱸ᱾ ᱛᱚ ᱚᱱᱟᱜᱮ ᱟᱯᱮ ᱡᱩᱫᱤ ᱱᱩᱭ ᱥᱟᱞᱟᱜ ᱧᱮᱯᱮᱞ ᱥᱟᱱᱟ ᱯᱮᱭᱟ, ᱨᱚᱯᱚᱲ ᱥᱟᱱᱟ ᱯᱮᱭᱟ, ᱟᱯᱮ ᱰᱟᱭᱨᱮᱠᱴ ᱯᱮ ᱦᱤᱡᱩᱜᱼᱟ ᱟᱡ ᱥᱩᱨ ᱟᱨ ᱯᱮ ᱨᱚᱯᱚᱲ ᱫᱟᱲᱮᱭᱟᱜᱼᱟ᱾ ᱠᱳᱱᱳ ᱚᱱᱟᱨᱮ ᱵᱚᱛᱚᱨ ᱡᱤᱱᱤᱥ ᱵᱟᱝ ᱠᱟᱱᱟ ᱥᱮ ᱞᱟᱡᱟᱣ ᱡᱤᱱᱤᱥ ᱵᱟᱝ ᱠᱟᱱᱟ᱾ ᱦᱳᱭ, ᱚᱸᱰᱮ ᱦᱚᱸ ᱟᱹᱰᱤ ᱟᱹᱰᱤ ᱜᱟᱱ ᱵᱟᱹᱵᱩ ᱜᱤᱫᱽᱨᱟᱹ ᱦᱚᱸᱠᱚ ᱧᱮᱞ ᱠᱤᱫᱤᱧᱟ ᱠᱚ, ᱩᱱᱠᱩ ᱠᱚ ᱞᱟᱹᱭ ᱠᱮᱜᱼᱟ, "ᱵᱷᱟᱹᱭ, ᱟᱢ ᱫᱚ ᱫᱤᱠᱩ ᱠᱟᱱᱟᱢ ᱯᱟᱞᱮᱫ?" ᱦᱮᱸ᱾ ᱫᱤᱠᱩ ᱠᱟᱱᱟᱭ ᱯᱟᱞᱮᱫ᱾ ᱟᱫᱚᱧ ᱞᱟᱸᱫᱟ ᱧᱚᱜᱟᱜ ᱠᱚ ᱠᱷᱟᱱ ᱠᱚ ᱞᱟᱹᱭᱟ, "ᱵᱟᱝ, ᱥᱟᱱᱛᱟᱲ ᱠᱟᱱᱟᱭ᱾" ᱩᱱᱠᱩ ᱟᱹᱰᱤ ᱢᱚᱡᱟ ᱠᱚ ᱵᱩᱡᱷᱟᱹᱣ ᱠᱮᱜᱼᱟ᱾ ᱧᱮᱞ ᱛᱮᱫᱚ ᱡᱮᱢᱚᱱ ᱪᱚᱥᱢᱟ ᱟᱠᱟᱱᱟ ᱟᱨ ᱱᱚᱝᱠᱟ ᱧᱮᱞᱚᱜ ᱠᱟᱱᱟ, ᱢᱟᱱᱮ ᱩᱱᱠᱩ ᱫᱤᱠᱩ ᱪᱟᱹᱠᱨᱤ ᱚᱲᱟᱜ ᱨᱤᱱᱤᱡ ᱦᱚᱯᱚᱱ ᱞᱮᱠᱟ, ᱦᱮᱸ ᱥᱮ? ᱪᱟᱹᱠᱨᱤ ᱚᱲᱟᱜ ᱦᱚᱯᱚᱱ ᱨᱮᱜᱮ, ᱵᱷᱟᱜᱮ ᱚᱲᱟᱜ ᱨᱤᱱᱤᱡ ᱦᱚᱯᱚᱱ ᱞᱮᱠᱟ ᱠᱟᱱᱟᱭ᱾ ᱟᱨ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱵᱷᱤᱰᱤᱭᱳ ᱫᱚ ᱛᱟᱵᱚᱱ᱾ ᱦᱮᱸ, ᱦᱮᱸ᱾ ᱟᱨ ᱴᱷᱤᱠ ᱜᱮᱭᱟ, ᱱᱤᱛᱚᱜ ᱫᱚ ᱵᱷᱟᱹᱭ ᱦᱟᱴ ᱦᱮᱡ ᱦᱩᱭ ᱠᱟᱱᱟ, ᱟᱞᱮᱭᱟᱜ ᱵᱟᱨᱟᱜᱚᱲᱟ ᱦᱟᱴ᱾ ᱟᱨ ᱱᱤᱛᱚᱜ ᱦᱟᱴ ᱵᱟᱡᱟᱨ ᱠᱚ ᱠᱟᱛᱮ ᱱᱟᱦᱟᱜ ᱚᱲᱟᱜ ᱥᱮᱱ ᱵᱚ ᱪᱟᱞᱟᱜᱼᱟ᱾ ᱛᱚ ᱧᱮᱞ ᱜᱮᱭᱟ ᱦᱟᱴ ᱵᱟᱡᱟᱨ ᱟᱞᱮ ᱥᱮᱫ ᱪᱮᱫ ᱞᱮᱠᱟ, ᱟᱞᱮᱭᱟᱜ ᱚᱱᱟ ᱵᱟᱨᱟᱜᱚᱲᱟ ᱦᱟᱴ᱾ ᱦᱳᱭ, ᱪᱮᱫ ᱠᱚ ᱞᱟᱹᱭᱟ, ᱡᱷᱤᱸᱜᱟᱹ ᱯᱮ ᱧᱮᱞᱮᱫᱼᱟ, ᱱᱚᱜᱼᱚᱭ ᱱᱩᱱᱟᱹᱜ ᱰᱷᱮᱨ, ᱯᱩᱨᱟᱹ 10 ᱴᱟᱠᱟ᱾ ᱦᱳᱭ, ᱟᱹᱞᱩ ᱦᱟᱛᱟᱣ ᱦᱩᱭᱩᱜ ᱠᱟᱱᱟ ᱱᱤᱛᱚᱜ ᱫᱚ᱾ ᱠᱩᱸᱫᱽᱨᱤ᱾ 2 ᱴᱟᱠᱟ 10? ᱦᱮᱸ᱾ ᱟᱪᱪᱷᱟ, ᱫᱤ ᱫᱟᱣ᱾ ᱵᱷᱟᱹᱭ, ᱫᱟᱹᱛᱟᱹᱱᱤ ᱠᱷᱟᱲᱟ ᱦᱟᱛᱟᱣ ᱦᱩᱭᱱᱟ᱾ ᱟᱵᱚ ᱢᱟ ᱫᱮᱥᱤ ᱦᱚᱲ ᱥᱮ, ᱢᱚᱪᱟ ᱠᱚ ᱢᱟᱱᱮ, ᱱᱚᱣᱟᱴᱟᱜ ᱵᱚ ᱫᱟᱹᱛᱟᱹᱱᱤ ᱞᱮᱱᱠᱷᱟᱱ ᱜᱮ ᱢᱚᱡᱟ ᱵᱩᱡᱷᱟᱹᱜᱼᱟ᱾